ᱪᱚᱨᱚᱠ ᱪᱤᱠᱟᱹᱲ ᱠᱩᱲᱤ ᱫᱚ ᱛᱤᱥ ᱦᱚᱸ ᱵᱟᱹᱧ ᱧᱮᱞᱟᱱ ᱛᱟᱦᱮᱸᱫ, ᱩᱱ ᱪᱚᱨᱚᱠ ᱠᱩᱲᱤ ᱫᱚ᱾ ᱪᱤᱞᱤ ᱠᱩᱲᱤ ᱠᱟᱱᱟᱭ ᱱᱩᱭ ᱫᱚ? ᱟᱞᱮ ᱴᱚᱞᱟ ᱨᱤᱱᱤᱡ ᱢᱟ ᱵᱟᱝ ᱠᱟᱱᱟᱭ᱾ ᱚᱠᱚᱭ ᱚᱲᱟᱜ ᱮ ᱦᱮᱡ ᱟᱠᱟᱱᱟᱭ? ᱯᱮᱲᱟ ᱠᱩᱲᱤ ᱯᱟᱞᱮ᱾ ᱦᱟᱯᱮ, ᱩᱱᱤ ᱢᱟᱹᱭ ᱜᱤᱫᱽᱨᱟᱹᱧ ᱠᱩᱞᱤᱭᱮᱭᱟ, ᱚᱠᱟ ᱞᱮᱠᱟ ᱥᱟᱹᱜᱟᱹᱭ ᱠᱚ ᱦᱩᱭᱩᱜᱼᱟ, ᱡᱷᱚᱛᱚᱱᱟᱜ ᱵᱟᱭᱳᱰᱟᱴᱟᱧ ᱦᱟᱛᱟᱣᱟ, ᱤᱱᱟᱹ ᱯᱚᱨᱮ ᱯᱚᱴᱟᱭ ᱜᱤᱭᱟᱹᱧ ᱡᱟᱦᱟᱸ ᱞᱮᱠᱟᱨᱮ᱾ ᱟᱹᱰᱤ ᱪᱮᱦᱨᱟ ᱠᱩᱲᱤ ᱫᱚ, ᱦᱟᱯᱮᱧ ᱯᱟᱸᱡᱟ ᱞᱮᱠᱤᱱ ᱜᱮ᱾ ᱤᱭᱟ, ᱥᱮᱛᱟᱭ ᱠᱩᱫᱟᱹᱣ ᱠᱟᱜ ᱠᱤᱱᱟᱭ᱾ ᱤᱧ ᱫᱩᱧ ᱵᱷᱟᱹᱵᱤᱭᱮᱜᱼᱟ ᱤᱧ ᱠᱤᱱ ᱠᱩᱫᱟᱹᱣ ᱠᱟᱹᱫᱤᱧᱟ᱾ ᱡᱟᱦᱟᱸ ᱵᱚᱛᱚᱨ ᱛᱤᱧ ᱡᱟᱞᱟ ᱪᱟᱵᱟ ᱞᱮᱱᱟ᱾ ᱵᱟᱯᱨᱮ, ᱵᱟᱯᱨᱮ᱾ ᱛᱷᱩ, ᱛᱷᱩ, ᱛᱷᱩ᱾ ᱟᱹᱰᱤ ᱡᱳᱨᱤᱧ ᱵᱚᱛᱚᱨ ᱪᱟᱵᱟ ᱞᱮᱱᱟ᱾ ᱤᱧᱤᱧ ᱞᱟᱹᱭᱮᱜᱼᱟ, ᱤᱧᱤᱧ ᱯᱟᱸᱡᱟ ᱠᱮᱫ ᱠᱤᱱᱟ, ᱚᱱᱟ ᱠᱷᱟᱹᱛᱤᱨ ᱨᱟᱹᱜᱤ ᱛᱮᱠᱤᱱ ᱠᱩᱫᱟᱹᱣ ᱠᱟᱹᱫᱤᱧᱟ᱾ ᱛᱟᱦᱟᱸᱜ ᱛᱮᱫᱚ ᱥᱮᱛᱟᱭ ᱠᱩᱫᱟᱹᱣ ᱠᱟᱜ ᱠᱤᱱᱟ᱾ ᱤᱧ ᱫᱚ ᱢᱟᱹᱞᱩᱢ ᱜᱮ ᱵᱟᱹᱱᱩᱜ, ᱠᱷᱟᱹᱞᱤ ᱵᱮᱠᱟᱨᱤᱧ ᱫᱟᱹᱲ ᱦᱟᱨᱠᱮᱛᱚᱜ ᱠᱟᱱᱟ᱾ ᱤᱥ, ᱟᱨᱦᱚᱸ ᱛᱤᱱᱟᱹᱜ ᱡᱷᱟᱹᱞ ᱠᱤᱱ ᱫᱟᱹᱲ ᱠᱮᱜᱼᱟ, ᱦᱟᱯᱮᱧ ᱯᱟᱸᱡᱟ ᱞᱮᱠᱤᱱ ᱜᱮ, ᱵᱟᱠᱷᱟᱡ ᱪᱤᱠᱟᱹᱛᱤᱧ ᱨᱚᱯᱚᱲ ᱠᱤᱱᱟ? ᱢᱟᱱᱮ ᱵᱟᱭ ᱦᱤᱡᱩᱜ ᱠᱟᱱᱟ ᱱᱟ, ᱠᱷᱟᱹᱞᱤ ᱞᱟᱝ ᱫᱟᱹᱲ ᱞᱟᱸᱜᱟ ᱪᱟᱵᱟᱭᱮᱱᱟ᱾ ᱚ, ᱦᱟᱯᱮ ᱱᱤᱛᱚᱜ ᱫᱚᱞᱟᱝ ᱛᱟᱲᱟᱢ ᱞᱮᱜᱮ, ᱵᱟᱭ ᱦᱤᱡᱩᱜᱼᱟ ᱟᱫᱚ᱾ No, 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 no. ᱮ ᱵᱤᱴᱤ, ᱩᱱᱤ ᱡᱮ ᱪᱟᱞᱟᱣᱮᱱ ᱫᱚᱭ, ᱩᱱᱤ ᱫᱚ ᱚᱠᱚᱭ ᱚᱲᱟᱜ ᱮ ᱦᱮᱡ ᱟᱠᱟᱱᱟᱭ? ᱵᱟᱹᱧ ᱞᱟᱹᱭᱟ᱾ ᱵᱟᱢ ᱞᱟᱹᱭᱟ? ᱚᱠᱟ ᱠᱷᱚᱱᱮ ᱦᱮᱡ ᱟᱠᱟᱱᱟᱭ? ᱟᱠᱚ ᱚᱲᱟᱜ ᱫᱚ ᱚᱠᱟᱨᱮ? ᱵᱟᱹᱧ ᱞᱟᱹᱭᱟ᱾ ᱚᱱᱟ ᱦᱚᱸ ᱵᱟᱢ ᱞᱟᱹᱭᱟ? ᱤᱥ, ᱩᱱᱤ ᱫᱚ ᱪᱤᱞᱤᱭᱟᱭᱟ? ᱪᱤᱞᱤ ᱛᱮ ᱥᱟᱹᱜᱟᱹᱭ ᱪᱮᱫ? ᱵᱟᱹᱧ ᱞᱟᱹᱭᱟ᱾ ᱚᱱᱟ ᱦᱚᱸ ᱵᱟᱢ ᱞᱟᱹᱭᱟ? ᱵᱚᱲᱚ ᱢᱩᱥᱠᱤᱞ ᱨᱮ ᱯᱟᱲᱟᱣᱮᱱᱟ, ᱪᱤᱠᱟᱹᱛᱤᱧ ᱞᱟᱹᱭᱟ? ᱪᱚᱠᱞᱮᱴ ᱤᱧ ᱠᱤᱨᱤᱧ ᱟᱢᱟ᱾ ᱵᱟᱹᱧ ᱞᱟᱹᱭᱟ᱾ ᱵᱟᱢ ᱞᱟᱹᱭᱟ? 10 ᱴᱟᱠᱟᱧ ᱮᱢᱟᱢᱟ᱾ ᱚᱱᱟ ᱦᱚᱸ᱾ ᱵᱟᱢ ᱞᱟᱹᱭᱟ? ᱤᱥ, ᱪᱤᱠᱟᱹᱛᱮᱢ, ᱛᱤᱱᱟᱹᱜ ᱮᱢ ᱦᱟᱛᱟᱣ ᱠᱷᱟᱱᱮᱢ ᱞᱟᱹᱭᱟ? ᱤᱧ ᱫᱚ 100 ᱴᱟᱠᱟ ᱤᱢᱟᱹᱧ ᱢᱮ᱾ 100 ᱴᱟᱠᱟ? ᱵᱟᱯᱨᱮ, ᱵᱚᱲᱚ ᱢᱩᱥᱠᱤᱞ᱾ ᱤᱭᱟᱹ, 100 ᱴᱟᱠᱟᱭ ᱜᱟᱸᱰᱟᱧ ᱠᱟᱱ ᱫᱚ᱾ 100 ᱴᱟᱠᱟ ᱡᱩᱫᱤᱧ ᱮᱢᱟᱭᱟ, ᱡᱚᱛᱚᱱᱟᱜ ᱠᱟᱛᱷᱟᱭ ᱞᱟᱹᱭᱟ᱾ ᱦᱟᱯᱮ ᱛᱚᱵᱮᱧ ᱮᱢᱟᱭ ᱜᱮ, ᱪᱮᱫᱟᱜ ᱥᱮ ᱮᱢ ᱠᱟᱛᱮ ᱨᱮᱦᱚᱸ ᱩᱱᱤᱭᱟᱜ ᱵᱟᱭᱳᱰᱟᱴᱟ ᱵᱟᱰᱟᱭ ᱥᱟᱱᱟᱧ ᱠᱟᱱᱟ ᱤᱧ ᱫᱚ᱾ ᱟᱪᱪᱷᱟ, ᱴᱷᱤᱠ ᱜᱮᱭᱟ ᱛᱚᱵᱮ, 100 ᱴᱟᱠᱟᱧ ᱮᱢᱟᱢ ᱠᱟᱱᱟ, ᱦᱮᱸ? ᱞᱟᱹᱭᱟᱹᱧ ᱢᱮ, ᱦᱮᱸ? ᱦᱮᱸ, ᱱᱮ, ᱪᱩᱯᱩᱫ ᱢᱮ, ᱦᱮᱸ? ᱫᱟᱢ, ᱟᱨ 100 ᱴᱟᱠᱟᱧ ᱮᱢᱟᱫ ᱢᱮᱭᱟ᱾ ᱱᱤᱛᱚᱜ ᱞᱟᱹᱭ ᱢᱮ, ᱩᱱᱤ ᱫᱚ ᱚᱠᱚᱭ ᱚᱲᱟᱜ ᱮ ᱦᱮᱡ ᱟᱠᱟᱱᱟ? ᱟᱞᱮ ᱚᱲᱟᱜ᱾ ᱚ, ᱟᱯᱮ ᱚᱲᱟᱜ? ᱟᱹᱰᱤ ᱵᱮᱥ, ᱟᱯᱮ ᱚᱲᱟᱜ᱾ ᱩᱱᱤ ᱫᱚ ᱚᱠᱟ ᱟᱹᱛᱩ ᱨᱤᱱᱤᱡ ᱠᱟᱱᱟᱭ? ᱚᱱᱟ ᱫᱚ ᱵᱟᱹᱧ ᱞᱟᱹᱭᱟᱢᱟ᱾ ᱵᱟᱢ ᱞᱟᱹᱭᱟ? 100 ᱴᱟᱠᱟᱧ ᱮᱢᱟᱫ ᱢᱮ ᱫᱚ᱾ ᱚᱱᱟ ᱫᱚ ᱚᱠᱟ ᱡᱮᱢ ᱠᱩᱞᱤ ᱠᱤᱫᱤᱧ ᱫᱚ, ᱦᱮᱸ, ᱤᱱᱟᱹ ᱨᱮᱱᱟᱜ᱾ ᱦᱳᱭ᱾ ᱦᱮᱸ᱾ ᱚᱠᱟᱧ ᱠᱩᱞᱤ ᱠᱮᱫ ᱢᱮᱭᱟ, ᱚᱠᱚᱭ ᱚᱲᱟᱜ ᱮ ᱦᱮᱡ ᱟᱠᱟᱱᱟ, ᱤᱱᱟᱹ ᱨᱮᱱᱟᱜ ᱜᱮ 100 ᱴᱟᱠᱟ᱾ ᱦᱳᱭ᱾ ᱛᱚᱵᱮ ᱱᱚᱣᱟ ᱨᱮᱱᱟᱜ ᱫᱚ ᱛᱤᱥᱮᱢ ᱞᱟᱹᱭᱟᱹᱧᱟ? ᱚᱱᱟ ᱫᱚ ᱜᱟᱯᱟᱧ ᱞᱟᱹᱭᱟᱢᱟ᱾ ᱜᱟᱯᱟ? ᱦᱮᱸ᱾ ᱛᱮᱦᱮᱧ ᱫᱚ ᱵᱟᱝᱟ? ᱚᱦᱚᱸ᱾ ᱵᱚᱲᱚ ᱢᱩᱥᱠᱤᱞ ᱠᱟᱛᱷᱟ᱾ ᱟᱫᱚ ᱵᱟᱢ ᱞᱟᱹᱭ ᱜᱮᱭᱟ? ᱚᱦᱚᱸ᱾ ᱭᱟ, 100 ᱴᱟᱠᱟᱭ ᱦᱟᱛᱟᱣ ᱠᱮᱜᱼᱟᱭ, ᱫᱟᱹᱲ ᱠᱮᱜᱼᱟᱭ᱾ ᱯᱩᱨᱟᱹᱭ ᱜᱮᱸᱰᱟ ᱩᱛᱟᱹᱨ ᱠᱤᱫᱤᱧᱟ᱾ ᱠᱷᱟᱹᱞᱤ ᱥᱩᱫᱷᱩ ᱱᱤᱱᱟᱹᱜ ᱛᱮ ᱤᱧ ᱵᱟᱰᱟᱭ ᱠᱮᱜᱼᱟ, ᱚᱠᱚᱭ ᱚᱲᱟᱜ ᱮ ᱦᱮᱡ ᱟᱠᱟᱱᱟ᱾ ᱞᱟᱹᱭ ᱠᱮᱜᱼᱟᱭ, ᱟᱠᱚ ᱚᱲᱟᱜ ᱮ ᱦᱮᱡ ᱟᱠᱟᱱᱟ᱾ ᱪᱮᱫ ᱛᱟᱭ ᱥᱟᱹᱜᱟᱹᱭ, ᱚᱠᱟ ᱟᱹᱛᱩ ᱨᱤᱱᱤᱡ ᱠᱟᱱᱟᱭ, ᱚᱱᱟ ᱠᱚ ᱡᱷᱚᱛᱚᱱᱟᱜ ᱵᱟᱰᱟᱭ ᱦᱩᱭᱟᱹᱧᱟ᱾ ᱪᱮᱫᱟᱜ ᱥᱮ ᱮᱸᱰᱮ ᱨᱮᱱᱟᱜ ᱥᱮᱧ ᱯᱚᱴᱟᱣᱮᱭᱟ᱾ ᱪᱮᱞᱮ ᱵᱤᱴᱤ, ᱱᱚᱰᱮᱢ ᱫᱩᱲᱩᱵ ᱟᱠᱟᱱᱟ? ᱦᱚᱸ᱾ ᱵᱚᱛᱚᱨ ᱜᱚᱫ ᱮᱱᱛᱮᱢ? ᱦᱚᱸ, ᱠᱟᱠᱟ᱾ ᱦᱚᱸ, ᱦᱚᱸ, ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ᱾ ᱠᱷᱟᱹᱞᱤ ᱜᱤᱧ ᱵᱚᱛᱚᱨ ᱦᱚᱪᱚᱭᱮᱫ ᱢᱮᱭᱟ᱾ ᱩᱱᱤ ᱚᱠᱟᱭᱮᱱᱟᱭ? ᱩᱱᱤ, ᱩᱱᱤ? ᱚᱠᱚᱭ ᱩᱱᱤ? ᱚᱠᱚᱭ ᱩᱱᱤ? ᱩᱱᱤ ᱡᱮ ᱦᱚᱞᱟ ᱟᱢ ᱡᱟᱦᱟᱸᱭ ᱥᱟᱞᱟᱜ ᱮᱢ ᱛᱟᱦᱮᱸ ᱠᱟᱱ ᱫᱚ, ᱩᱱᱤ? ᱚ ᱦᱚᱸ, ᱩᱱᱤ ᱵᱟ? ᱦᱳᱭ᱾ ᱩᱱᱤ ᱫᱚ ᱛᱩᱯᱩᱱ ᱠᱟᱱ ᱛᱟᱦᱮᱸᱫ, ᱟᱫᱚᱧ ᱵᱟᱹᱜᱤ ᱦᱚᱴᱚ ᱟᱫᱮᱭᱟ᱾ ᱛᱩᱯᱩᱱ ᱠᱟᱱᱟᱭ, ᱵᱟᱹᱜᱤ ᱦᱚᱴᱚ ᱟᱫᱮᱭᱟ? ᱦᱳᱭ᱾ ᱦᱮᱸ, ᱵᱮᱥ ᱟᱠᱟᱱᱟ, ᱵᱟᱭ ᱦᱮᱡ ᱟᱠᱟᱱᱟ, ᱵᱮᱥ ᱟᱠᱟᱱᱟ᱾ ᱵᱟᱠᱷᱟᱡ ᱟᱨᱦᱚᱸ ᱠᱩᱠᱞᱤᱧ ᱚᱥᱩᱵᱤᱫᱷᱟ ᱠᱚᱜᱼᱟ ᱦᱩᱱᱟᱹᱝ᱾ ᱟᱪᱪᱷᱟ ᱵᱤᱴᱤ, ᱞᱟᱹᱭ ᱢᱮᱥᱮ, ᱩᱱᱠᱩ ᱟᱹᱛᱩ ᱚᱠᱟᱨᱮ, ᱞᱟᱹᱭ ᱢᱮᱥᱮ? ᱵᱟᱹᱧ ᱞᱟᱹᱭᱟ, ᱟᱢ ᱯᱩᱭᱥᱟᱹ ᱵᱟᱢ ᱮᱢ᱾ ᱯᱩᱭᱥᱟᱹᱧ ᱮᱢᱟᱢᱟ, ᱮᱸᱰᱮ ᱮᱱᱟᱢ ᱞᱟᱹᱭᱟ᱾ ᱦᱮᱸ᱾ ᱛᱮᱦᱮᱧ ᱦᱚᱸ 100 ᱴᱟᱠᱟ? ᱦᱮᱸ᱾ ᱤᱥ, ᱦᱚᱞᱟ 100 ᱴᱟᱠᱟ, ᱛᱮᱦᱮᱧ 100 ᱴᱟᱠᱟ, 200 ᱴᱟᱠᱟ᱾ ᱫᱤᱱ ᱦᱤᱞᱳᱜ ᱟᱢ ᱢᱟ ᱟᱹᱰᱤ ᱜᱟᱱᱮᱢ ᱜᱟᱸᱰᱟᱧ ᱠᱟᱱᱟ ᱵᱤᱴᱤ᱾ ᱵᱟᱠᱷᱟᱡ ᱵᱟᱢ ᱞᱟᱹᱭᱟ ᱵᱟ? ᱚᱦᱚᱸ᱾ ᱮᱢᱟᱢᱟᱹᱧ ᱡᱩᱫᱤᱢ ᱞᱟᱹᱭᱟ? ᱦᱮᱸ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱮᱢᱟᱢ ᱠᱟᱱᱟ᱾ ᱱᱚᱜᱼᱚᱭ 100 ᱴᱟᱠᱟ, ᱦᱮᱸ? ᱦᱩᱭᱱᱟ? ᱦᱩᱭᱱᱟ? ᱟᱪᱪᱷᱟ, ᱱᱤᱛᱚᱜ ᱞᱟᱹᱭ ᱢᱮ, ᱟᱪᱪᱷᱟ, ᱩᱱᱠᱩ ᱚᱲᱟᱜ ᱚᱠᱟᱨᱮ? ᱡᱟᱞᱜᱷᱟᱹᱭ᱾ ᱚ, ᱡᱟᱞᱜᱷᱟᱹᱭ᱾ ᱟᱪᱪᱷᱟ, ᱟᱪᱪᱷᱟ, ᱟᱹᱛᱩ ᱛᱟᱠᱚ ᱫᱚ ᱡᱟᱞᱜᱷᱟᱹᱭ ᱛᱚᱵᱮ ᱵᱟ? ᱦᱚᱸ, ᱟᱹᱰᱤ ᱱᱟᱯᱟᱭᱮᱱᱟ᱾ ᱟᱪᱪᱷᱟ ᱵᱤᱴᱤ, ᱡᱮ ᱩᱱᱤ ᱫᱚᱢ ᱪᱤᱞᱤᱭᱟᱭᱟ ᱢᱟᱥᱮ ᱞᱟᱹᱭ ᱢᱮ? ᱵᱟᱹᱧ ᱞᱟᱹᱭᱟ᱾ ᱵᱟᱢ ᱞᱟᱹᱭᱟ? ᱵᱚᱲᱚ ᱢᱩᱥᱠᱤᱞ᱾ ᱯᱩᱭᱥᱟᱹᱧ ᱮᱢᱟᱜ ᱢᱮ ᱫᱚ᱾ ᱠᱟᱠᱟ, ᱟᱢ ᱫᱚ ᱢᱤᱫ ᱡᱚᱠᱷᱟ ᱨᱮᱜᱮ 500 ᱴᱟᱠᱟ ᱮᱢᱟᱹᱧ ᱢᱮᱥᱮ, ᱤᱱᱟᱹ ᱠᱷᱟᱱ ᱡᱚᱛᱚᱧ ᱞᱟᱹᱭᱟᱢᱟ᱾ ᱤᱥ, ᱢᱤᱫ ᱫᱷᱟᱣ ᱨᱮ 500 ᱴᱟᱠᱟ? ᱦᱳᱭ᱾ ᱢᱟᱱᱮ 500 ᱴᱟᱠᱟ ᱵᱟ? ᱦᱮᱸ᱾ 500 ᱴᱟᱠᱟᱧ ᱮᱢᱟᱢ ᱠᱷᱟᱱ ᱫᱚ ᱡᱷᱚᱛᱚᱱᱟᱜ ᱮᱢ ᱞᱟᱹᱭᱟ᱾ ᱦᱮᱸ᱾ ᱚᱱᱠᱟ ᱢᱤᱢᱤᱫᱴᱟᱝ ᱛᱮᱫᱚ ᱵᱟᱢ ᱞᱟᱹᱭᱟ ᱵᱟ? 100 ᱴᱟᱠᱟ ᱛᱮ, 100 ᱴᱟᱠᱟ ᱛᱮ ᱢᱤᱫᱴᱟᱝ ᱜᱮᱢ ᱞᱟᱹᱭᱟ᱾ ᱦᱮᱸ᱾ ᱵᱟᱯᱟ, ᱵᱚᱲᱚ ᱢᱩᱥᱠᱤᱞ, ᱤᱧ ᱞᱟᱹᱭ ᱤᱧ ᱵᱚᱠᱟ ᱧᱚᱜ ᱟᱭ, ᱟᱹᱰᱤ ᱪᱟᱞᱟᱠ ᱜᱤᱫᱽᱨᱟᱹ ᱫᱮᱭᱟ ᱱᱩᱭ᱾ ᱟᱪᱪᱷᱟ ᱵᱤᱴᱤ, ᱴᱷᱤᱠ ᱜᱮᱭᱟ, ᱡᱷᱚᱛᱚᱱᱟᱜ ᱤᱧ ᱵᱟᱲᱟᱭ ᱥᱟᱱᱟᱧ ᱠᱟᱱᱟ, ᱟᱢᱮᱢ ᱞᱟᱹᱭᱟᱹᱧᱟ ᱛᱚ? ᱦᱮᱸ᱾ ᱯᱚᱭᱥᱟᱧ ᱮᱢᱟᱢᱟ, ᱦᱮᱸ? ᱟᱨ ᱱᱚᱰᱮ ᱢᱟ ᱵᱟᱹᱧ ᱟᱹᱜᱩ ᱠᱟᱜᱼᱟ, ᱟᱞᱮ ᱚᱲᱟᱜ ᱛᱮ ᱪᱚᱞᱚ, ᱚᱸᱰᱮᱧ ᱮᱢᱟᱢᱟ ᱟᱨ ᱚᱸᱰᱮ ᱜᱮ ᱡᱷᱚᱛᱚ ᱞᱟᱹᱭᱟᱹᱧ ᱢᱮ᱾ ᱦᱮᱸ᱾ ᱦᱩᱭᱱᱟ? ᱫᱮᱞᱟ, ᱚᱠᱟᱛᱮᱢ ᱦᱮᱡ ᱞᱮᱱᱛᱮ ᱱᱚᱛᱮ ᱫᱚ? ᱰᱟᱝᱨᱤ ᱜᱩᱯᱤ᱾ ᱚ, ᱰᱟᱝᱨᱤ ᱜᱩᱯᱤ ᱵᱟ? ᱦᱳᱭ, ᱫᱮᱞᱟ, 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 ᱦᱤᱡᱩᱜ ᱢᱮ, ᱫᱮᱞᱟ᱾ ᱮ, ᱥᱩᱡᱟᱛᱟ, ᱥᱩᱡᱟᱛᱟ᱾ ᱥᱩᱡᱟᱛᱟ? ᱦᱮᱸ, ᱥᱩᱡᱟᱛᱟ᱾ ᱤᱧᱟᱹᱜ ᱧᱩᱛᱩᱢ ᱫᱚ ᱪᱤᱠᱟᱹ ᱛᱮᱵᱤᱱ ᱵᱟᱲᱟᱭᱟ? ᱵᱟᱲᱟᱭ ᱠᱮᱜ ᱤᱧ, ᱡᱟᱦᱟᱸ ᱞᱮᱠᱟ ᱨᱮ ᱢᱤᱫᱴᱟᱝ ᱵᱟᱲᱟᱭ ᱠᱮᱜ᱾ ᱟᱪᱪᱷᱟ ᱵᱤᱴᱤ, ᱫᱩ, ᱟᱢ ᱫᱚ ᱢᱟᱲᱟᱝ ᱢᱮ, ᱦᱮᱸ? ᱫᱩ ᱢᱟᱲᱟᱝ ᱦᱳᱭ᱾ ᱦᱟᱛᱟᱣ ᱢᱮ, ᱦᱳᱭ᱾ ᱥᱩᱡᱟᱛᱟ, ᱟᱞᱮ ᱟᱹᱛᱩᱢ ᱦᱮᱡ ᱟᱠᱟᱱᱟ᱾ ᱦᱮᱸ᱾ ᱦᱮᱸ, ᱦᱳᱭ᱾ ᱢᱤᱫᱴᱟᱝ ᱧᱩᱛᱩᱢ ᱵᱟᱹᱧ ᱵᱟᱲᱟᱭ ᱫᱟᱲᱮᱭᱟᱜᱼᱟ, ᱪᱮᱫ ᱠᱟᱛᱷᱟᱢ ᱞᱟᱹᱭ? ᱧᱩᱛᱩᱢ ᱪᱤᱠᱟᱹᱛᱮᱢ ᱵᱟᱲᱟᱭ ᱠᱮᱜᱼᱟ? ᱟᱢ ᱚᱨᱚᱵᱤᱱᱫᱚ ᱦᱟᱭ ᱥᱠᱩᱞ ᱨᱮ 10 ᱠᱞᱟᱥ ᱛᱟᱢ ᱥᱮ? ᱦᱳᱭ᱾ ᱦᱮᱸ? ᱪᱤᱠᱟᱹᱛᱤᱧ ᱵᱟᱲᱟᱭ ᱠᱮᱜᱼᱟ ᱢᱟᱥᱮ? ᱦᱳᱭ, ᱚᱱᱟ ᱪᱤᱠᱟᱹᱛᱮᱢ ᱵᱟᱲᱟᱭᱟ? ᱤᱧ ᱢᱟᱛᱚ ᱵᱟᱹᱧ ᱵᱩᱡᱷᱟᱹᱣ ᱫᱟᱲᱮᱭᱟᱜᱼᱟ᱾ ᱵᱟᱲᱟᱭ ᱜᱤᱭᱟᱹᱧ, ᱡᱚᱛᱚᱱᱟᱜ ᱤᱧ ᱵᱟᱲᱟᱭ ᱜᱮᱭᱟ, ᱵᱩᱡᱷᱟᱹᱣ? ᱦᱮᱸ᱾ ᱡᱚᱛᱚᱱᱟᱜ ᱤᱧ ᱵᱟᱲᱟᱭ ᱜᱮᱭᱟ᱾ ᱡᱚᱛᱚᱣᱟᱜ ᱜᱮ? ᱦᱚᱸ, ᱟᱯᱮ ᱟᱹᱛᱩ ᱡᱟᱞᱜᱷᱟᱹᱭ ᱥᱮ? ᱦᱳᱭ᱾ ᱡᱟᱞᱜᱷᱟᱹᱭ ᱥᱮ? ᱟᱢ ᱪᱤᱠᱟᱹᱛᱮᱢ ᱵᱟᱲᱟᱭ ᱠᱮᱜᱼᱟ? ᱡᱚᱛᱚᱧ ᱵᱟᱲᱟᱭᱟ, ᱟᱨᱦᱚᱸ ᱟᱹᱰᱤ ᱜᱟᱱᱤᱧ ᱵᱟᱲᱟᱭᱟ, ᱚᱱᱟ ᱠᱚᱫᱚ ᱵᱟᱹᱧ ᱞᱟᱹᱭᱟ᱾ ᱠᱟᱛᱷᱟ ᱫᱚ ᱦᱩᱭᱩᱜ ᱠᱟᱱᱟ, ᱟᱞᱟᱝᱟᱜ ᱥᱟᱹᱜᱟᱹᱭ ᱫᱚ ᱟᱹᱰᱤ ᱢᱟᱨᱮ ᱥᱟᱹᱜᱟᱹᱭ, ᱵᱩᱡᱷᱟᱹᱣ? ᱢᱟᱨᱮ ᱥᱟᱹᱜᱟᱹᱭ? ᱤᱧ ᱢᱟᱛᱚ ᱵᱟᱹᱧ ᱪᱤᱱᱦᱟᱹᱣ ᱟᱠᱟᱫ ᱢᱮᱭᱟ᱾ ᱟᱹᱰᱤ ᱢᱟᱲᱟᱝ ᱠᱷᱚᱡ ᱜᱮ ᱟᱞᱟᱝ ᱫᱚᱞᱟᱝ ᱫᱩᱞᱟᱹᱲ ᱠᱟᱜᱼᱟ᱾ ᱫᱩᱞᱟᱹᱲ ᱠᱮᱜᱼᱟ ᱞᱟᱝ? ᱢᱮᱱᱫᱚ ᱫᱩᱞᱟᱹᱲ ᱢᱮᱱᱫᱚ ᱚᱠᱟ ᱞᱮᱠᱟ, ᱢᱟᱱᱮ ᱱᱚᱣᱟ ᱪᱤᱱᱦᱟᱹᱯ ᱫᱩᱞᱟᱹᱲ, ᱪᱤᱱᱦᱟᱹᱯ ᱫᱩᱞᱟᱹᱲ᱾ ᱵᱩᱡᱷᱟᱹᱣ ᱪᱮ? ᱚᱱᱟ ᱤᱭᱟᱹ ᱫᱩᱞᱟᱹᱲ ᱫᱚ ᱵᱟᱝ, ᱚᱱᱟ ᱪᱤᱱᱦᱟᱹᱯ ᱫᱩᱞᱟᱹᱲ ᱫᱚ ᱢᱟᱲᱟᱝ ᱠᱷᱚᱡ ᱜᱮ᱾ ᱦᱳᱭ᱾ ᱢᱮᱱᱫᱚ ᱟᱯᱮ ᱦᱳᱥᱴᱮᱞ ᱛᱮ ᱦᱮᱸ᱾ ᱤᱧ ᱟᱹᱰᱤ ᱫᱷᱟᱣ ᱤᱧ ᱪᱟᱞᱟᱣ ᱠᱟᱱᱟ᱾ ᱟᱞᱮ ᱦᱳᱥᱴᱮᱞ? ᱤᱧᱮᱢ ᱡᱚᱦᱟᱨ ᱠᱟᱣᱫᱤᱧᱟ? ᱵᱟᱝᱟ, ᱤᱧ ᱫᱚ ᱵᱟᱹᱧ ᱡᱚᱦᱟᱨ ᱠᱟᱜ ᱢᱮᱭᱟ᱾ ᱚᱠᱚᱭ ᱦᱚᱸ ᱟᱯᱮ ᱦᱳᱥᱴᱮᱞ ᱨᱮ ᱡᱤᱵᱚᱱ ᱨᱮ ᱵᱟᱢ ᱡᱚᱦᱟᱨ ᱠᱟᱜ ᱠᱚᱣᱟ? ᱦᱮᱸ, ᱦᱮᱸ, ᱡᱚᱦᱟᱨ ᱠᱟᱜ ᱠᱚᱣᱟ᱾ ᱡᱚᱦᱟᱨ ᱠᱟᱜ ᱠᱚᱣᱟ? ᱦᱮᱸ᱾ ᱮᱴᱟᱜ ᱜᱟᱨᱰᱤᱭᱟᱱ ᱠᱚ? ᱦᱳᱭ᱾ ᱚᱱᱠᱟ ᱜᱮ ᱤᱧ ᱢᱤᱫ ᱫᱤᱱ ᱤᱧᱤᱡ ᱜᱟᱛᱮ ᱜᱤᱫᱽᱨᱟᱹ ᱥᱟᱞᱟᱜ, ᱟᱡᱤᱡ ᱫᱩᱞᱟᱹᱲ ᱜᱟᱛᱮ ᱚᱸᱰᱮ ᱚᱞᱚᱜ ᱠᱟᱱᱟᱭ, ᱵᱩᱡᱷᱟᱹᱣ, ᱟᱯᱮ ᱠᱞᱟᱥᱢᱮᱴ ᱜᱮ᱾ ᱵᱩᱡᱷᱟᱹᱣ ᱥᱮ? ᱦᱮᱸ᱾ ᱚᱠᱚᱭᱤᱧ ᱞᱟᱹᱭᱟ? ᱚᱠᱚᱭ? ᱦᱮᱸ? ᱚᱠᱚᱭ? ᱩᱱᱤ ᱡᱮ ᱢᱤᱱᱩ᱾ ᱢᱤᱱᱩ᱾ ᱦᱳᱭ, ᱢᱤᱱᱩ ᱥᱟᱞᱟᱜ ᱢᱤᱫ ᱫᱤᱱ ᱟᱢᱮᱢ ᱩᱰᱩᱠ ᱞᱮᱱᱟ᱾ ᱦᱳᱭ, ᱦᱮᱸ? ᱟᱹᱰᱤ ᱫᱷᱟᱣ ᱤᱧ ᱚᱰᱚᱠ ᱠᱟᱱᱟ᱾ ᱚᱰᱚᱠ ᱟᱠᱟᱱᱟᱢ? ᱦᱮᱸ᱾ ᱚᱸᱰᱮ ᱟᱡᱤᱡ ᱫᱩᱞᱟᱹᱲ ᱜᱟᱛᱮ ᱥᱟᱞᱟᱜ ᱨᱚᱯᱚᱲᱚᱜ ᱡᱚᱠᱷᱟ᱾ ᱤᱱᱟᱹ ᱚᱠᱛᱚ ᱨᱮ ᱤᱧ ᱦᱚᱧ ᱪᱟᱞᱟᱣ ᱞᱮᱱᱟ, ᱤᱧ ᱥᱟᱞᱟᱜ ᱮᱢ ᱚᱸᱰᱮᱢ ᱡᱚᱦᱟᱨ ᱧᱚᱜ ᱠᱟᱣᱫᱤᱧᱟ, ᱤᱧ ᱩᱭᱦᱟᱹᱨᱮᱜᱼᱟ᱾ ᱤᱧ ᱢᱟ ᱚᱱᱠᱟ ᱢᱟ ᱡᱚᱛᱚ ᱜᱤᱧ ᱡᱚᱦᱟᱨ ᱠᱟᱜ ᱠᱚᱣᱟ, ᱵᱟᱹᱧ ᱴᱷᱤᱠᱟᱹᱭᱮᱫᱼᱟ᱾ ᱵᱟᱢ ᱴᱷᱤᱠᱟᱹᱭᱮᱫᱼᱟ, ᱚᱱᱟ ᱵᱷᱤᱛᱤᱨ ᱨᱮᱜᱮ ᱤᱧᱤᱧ ᱛᱟᱦᱮᱸ ᱠᱟᱱᱟ, ᱱᱚᱣᱟ ᱰᱨᱮᱥ ᱜᱮᱢ ᱦᱚᱨᱚᱜ ᱞᱮᱜᱼᱟ᱾ ᱟᱫᱚ ᱰᱨᱮᱥ ᱯᱩᱨᱟᱹᱧ ᱴᱷᱤᱠᱟᱹ ᱩᱛᱟᱹᱨ ᱠᱟᱜᱼᱟ᱾ ᱟᱪᱪᱷᱟ, ᱡᱟᱦᱟᱸ ᱠᱟᱱ ᱜᱮ ᱵᱩᱡᱷᱟᱹᱣ᱾ ᱦᱮᱸ? ᱟᱞᱟᱝᱟᱜ ᱥᱟᱹᱜᱟᱹᱭ ᱫᱚ ᱟᱹᱰᱤ ᱯᱟᱹᱦᱤᱞ ᱠᱷᱚᱡ ᱜᱮ ᱟᱹᱰᱤ ᱢᱟᱨᱮ ᱥᱟᱹᱜᱟᱹᱭ ᱠᱟᱱ ᱛᱟᱞᱟᱝᱟ, ᱵᱩᱡᱷᱟᱹᱣ? ᱢᱟᱨᱮ ᱥᱟᱹᱜᱟᱹᱭ᱾ 10 ᱠᱞᱟᱥ ᱠᱩᱲᱤ ᱠᱟᱱᱟᱢ, ᱴᱷᱤᱠᱟᱹ ᱫᱟᱲᱮᱭᱟᱜ ᱠᱟᱱ ᱜᱮᱭᱟᱢ ᱱᱚᱣᱟ ᱠᱚ ᱠᱟᱛᱷᱟ ᱫᱚ᱾ ᱪᱮᱫ ᱠᱷᱟᱹᱛᱤᱨ ᱤᱧ ᱞᱟᱹᱭᱮᱜᱼᱟ? ᱦᱳᱭ, ᱱᱟᱥᱮ ᱟᱫᱚ ᱱᱟᱥᱮ ᱤᱧ ᱦᱚᱸ ᱱᱟᱥᱮᱧ ᱠᱩᱥᱤ ᱧᱚᱜ ᱟᱢ ᱠᱟᱱ ᱜᱮᱭᱟ, ᱵᱩᱡᱷᱟᱹᱣ? ᱤᱧᱮᱢ ᱠᱩᱥᱤᱭᱟᱹᱧ ᱠᱟᱱᱟ? ᱦᱳᱭ, ᱠᱩᱥᱤᱭᱟᱢ ᱠᱟᱱᱟ᱾ ᱦᱟᱱᱮ ᱩᱱ ᱡᱚᱠᱷᱚᱱ ᱠᱷᱚᱡ ᱜᱮ᱾ ᱦᱟᱱᱮᱢ ᱡᱚᱦᱟᱨ ᱟᱹᱫᱤᱧ ᱛᱟᱦᱮᱸᱫ ᱫᱚ᱾ ᱦᱳᱭ᱾ ᱚᱱᱟ ᱡᱚᱦᱟᱨ ᱦᱤᱞᱳᱜ ᱠᱷᱚᱡ ᱜᱮ᱾ ᱵᱟᱢ ᱩᱭᱦᱟᱹᱨ ᱠᱟᱜᱼᱟ, ᱚᱱᱮ ᱡᱮᱢ ᱡᱚᱦᱟᱨ ᱟᱹᱫᱤᱧᱟ ᱱᱚᱝᱠᱟ ᱠᱟᱛᱮ, ᱦᱮᱸ᱾ ᱱᱚᱝᱠᱟ ᱢᱤᱫ ᱫᱷᱟᱣᱮᱢ ᱠᱚᱭᱚᱜ ᱨᱟᱠᱟᱵ ᱠᱤᱫᱤᱧ ᱛᱮ ᱮᱴᱟᱜ ᱥᱮᱱᱮᱢ ᱠᱚᱭᱚᱜ ᱠᱮᱜᱼᱟ, ᱵᱩᱡᱷᱟᱹᱣ? ᱦᱳᱭ᱾ ᱟᱫᱚ ᱚᱱᱮ ᱡᱮᱢ ᱠᱚᱯᱤᱭᱚᱜ ᱮᱱ ᱫᱚᱞᱟᱝ ᱢᱤᱫ ᱫᱷᱟᱣ, ᱩᱱ ᱡᱚᱠᱷᱚᱱ ᱨᱮᱜᱮ ᱤᱧᱟᱹᱜ ᱱᱚᱣᱟ ᱡᱮᱨᱚᱠᱥ ᱢᱮᱥᱤᱱ ᱨᱤᱧ ᱡᱮᱨᱚᱠᱥ ᱫᱚᱦᱚ ᱠᱟᱜᱼᱟ ᱟᱢᱟᱜ ᱯᱷᱳᱴᱳ ᱫᱚ᱾ ᱥᱟᱹᱨᱤ ᱥᱮ? ᱟᱫᱚ ᱱᱚᱸᱰᱮ ᱠᱷᱚᱡ ᱛᱤᱥᱮᱢ ᱨᱩᱣᱟᱹᱲᱟ ᱟᱯᱮ ᱴᱚᱞᱟ ᱫᱚ? ᱜᱟᱯᱟ ᱢᱮᱭᱟᱝ ᱵᱷᱤᱛᱤᱨ ᱨᱮᱜᱮ ᱦᱟᱸᱜ ᱤᱧ ᱨᱩᱣᱟᱹᱲᱟ, ᱦᱳᱭ᱾ ᱯᱷᱳᱱ ᱱᱚᱢᱵᱚᱨ ᱮᱢ ᱟᱹᱜᱩ ᱠᱟᱜᱼᱟ? ᱯᱷᱳᱱ ᱫᱚ ᱵᱟᱹᱧ ᱟᱹᱜᱩ ᱠᱟᱜᱼᱟ᱾ ᱵᱟᱢ ᱟᱹᱜᱩ ᱠᱟᱜᱼᱟ? ᱵᱩᱡᱷᱟᱹᱣ ᱠᱮᱜᱼᱟᱢ ᱥᱩᱡᱟᱛᱟ? ᱦᱮᱸ᱾ ᱟᱫᱚ ᱢᱤᱫᱴᱟᱝ ᱱᱚᱢᱵᱚᱨ ᱤᱧ ᱴᱷᱮᱡ ᱛᱟᱦᱮᱸ ᱠᱟᱱᱟ, ᱵᱩᱡᱷᱟᱹᱣ? ᱢᱟᱱᱮ ᱤᱧᱟᱹᱜ ᱱᱚᱢᱵᱚᱨ ᱜᱮ᱾ ᱚᱞ ᱞᱮᱜ ᱟᱹᱧ, ᱦᱩᱭᱱᱟ? ᱟᱫᱚ ᱟᱢ ᱢᱟ ᱚᱱᱠᱟ ᱯᱷᱳᱱ ᱠᱚᱢ ᱞᱟᱹᱭᱮᱜᱼᱟ, ᱵᱟᱝᱟ, ᱵᱟᱝᱟ, ᱵᱩᱡᱷᱟᱹᱣ ᱥᱮ? ᱛᱚ ᱤᱧᱟᱹᱜ ᱱᱚᱢᱵᱚᱨ ᱱᱚᱣᱟ ᱤᱫᱤᱭ ᱢᱮ, ᱦᱮᱸ? ᱱᱚᱣᱟ ᱨᱤᱧ ᱚᱞ ᱠᱟᱜᱼᱟ ᱤᱧᱟᱹᱜ ᱱᱚᱢᱵᱚᱨ, ᱦᱮᱸ? ᱱᱚᱣᱟ ᱤᱫᱤᱭ ᱢᱮ᱾ ᱫᱟᱲᱮᱭᱟᱜ ᱠᱷᱟᱱ ᱫᱚ ᱟᱯᱮᱭᱟᱜ ᱯᱷᱳᱱ ᱛᱮ ᱯᱷᱳᱱ ᱢᱮ, ᱵᱟᱠᱷᱟᱡ ᱫᱚ ᱦᱳᱥᱴᱮᱞ ᱠᱷᱚᱡ ᱡᱟᱦᱟᱸ ᱛᱤᱥ ᱠᱚᱨᱮᱢ ᱯᱷᱳᱱ ᱵᱟᱲᱟᱭᱟ᱾ ᱦᱳᱥᱴᱮᱞ ᱠᱷᱚᱱ? ᱦᱳᱭ᱾ ᱡᱩᱫᱤ ᱠᱚ ᱠᱩᱞᱤᱧᱟ, ᱚᱠᱚᱭ ᱠᱚᱴᱷᱮᱱ ᱮᱢ ᱯᱷᱳᱱᱮᱜᱼᱟ? ᱞᱟᱹᱭ ᱢᱮ, ᱤᱧ ᱫᱟᱫᱟ ᱴᱷᱮᱱ᱾ ᱤᱧ ᱫᱟᱫᱟ ᱠᱤ, ᱜᱟᱛᱮ ᱜᱤᱫᱽᱨᱟᱹ ᱠᱤ ᱪᱮᱫ ᱠᱚᱢ ᱞᱟᱹᱭᱟ? ᱟᱪᱪᱷᱟ, ᱴᱷᱤᱠ ᱜᱮᱭᱟ ᱛᱚᱵᱮ᱾ ᱵᱩᱡᱷᱟᱹᱣ? ᱚᱱᱠᱟᱢ ᱞᱟᱹᱭᱟ? ᱛᱤᱱᱟᱹᱜ ᱠᱩᱲᱤ ᱠᱚ ᱯᱷᱳᱱ ᱛᱮᱠᱚ ᱨᱚᱯᱚᱲ ᱠᱟᱱᱟ ᱚᱱᱠᱟ ᱢᱟ᱾ ᱟᱢ ᱵᱟᱢ ᱯᱷᱳᱱ ᱫᱟᱲᱮᱭᱟᱜᱼᱟ᱾ ᱟᱫᱚ ᱧᱩᱛᱩᱢ ᱫᱚ ᱪᱮᱫ ᱛᱟᱢ? ᱧᱩᱛᱩᱢ? ᱦᱮᱸ? ᱤᱧᱟᱹᱜ? ᱦᱮᱸ᱾ ᱯᱷᱳᱱ ᱛᱮ ᱦᱟᱸᱜ ᱨᱚᱯᱚᱲ ᱢᱮ, ᱦᱟᱸᱜ ᱤᱧ ᱞᱟᱹᱭᱟᱢᱟ ᱦᱟᱸᱜ ᱡᱚᱛᱚᱱᱟᱜ᱾ ᱟᱪᱪᱷᱟ, ᱴᱷᱤᱠ ᱜᱮᱭᱟ, ᱦᱳᱭ ᱱᱟ? ᱪᱟᱞᱟᱜ ᱠᱟᱹᱱᱟᱹᱧ, ᱦᱳᱭ ᱥᱮ? ᱢᱟ ᱛᱚᱵᱮ, ᱦᱮᱸ? ᱦᱮᱸ᱾ ᱟᱫᱚ ᱱᱚᱝᱠᱟ ᱯᱮᱲᱟ ᱦᱤᱨᱤ ᱫᱚ ᱡᱟᱦᱟᱸ ᱛᱤᱥ ᱠᱚᱨᱮ ᱦᱤᱡᱩᱜ ᱢᱮ ᱦᱟᱸᱜ, ᱦᱮᱸ? ᱦᱳᱭ, ᱦᱤᱡᱩᱜ ᱜᱤᱭᱟᱹᱧ᱾ ᱤᱱᱟᱹ ᱠᱷᱟᱡ ᱫᱚ ᱠᱟᱹᱴᱤᱡ ᱧᱮᱯᱮᱞ ᱠᱚᱦᱚᱸ ᱦᱩᱭᱩᱜᱼᱟ, ᱵᱩᱡᱷᱟᱹᱣ? ᱦᱳᱭ᱾ ᱮᱸᱰᱮ ᱨᱮᱥᱮᱫ ᱫᱚ ᱢᱤᱫᱴᱟᱝ ᱤᱧ ᱦᱚᱸ ᱠᱩᱥᱤᱧ ᱵᱩᱡᱷᱟᱹᱣᱟ, ᱵᱟᱝᱟ ᱢᱤᱫᱴᱟᱝ ᱯᱮᱲᱟ ᱠᱩᱲᱤ ᱫᱤᱱ ᱦᱤᱞᱳᱜ ᱜᱮ ᱡᱟᱦᱟᱸ ᱛᱤᱥ ᱜᱮ 5 ᱫᱤᱱ, 6 ᱫᱤᱱ ᱟᱨ ᱵᱟᱝ 7 ᱫᱤᱱ, 8 ᱫᱤᱱ ᱨᱮ ᱢᱤᱫ ᱫᱷᱟᱣ ᱦᱤᱨᱤ ᱦᱤᱡᱩᱜ ᱠᱟᱱᱟᱭ, ᱵᱩᱡᱷᱟᱹᱣ? ᱦᱳᱭ᱾ ᱵᱩᱡᱷᱟᱹᱣ? ᱢᱟ ᱛᱚᱵᱮᱧ ᱪᱟᱞᱟᱜ ᱠᱟᱱᱟ᱾ ᱯᱮᱲᱟ ᱠᱩᱲᱤ ᱥᱟᱞᱟᱜ ᱱᱚᱣᱟ ᱫᱚ ᱦᱟᱸᱜ ᱤᱧᱟᱹᱜ ᱫᱩᱞᱟᱹᱲ ᱛᱚᱯᱚᱞᱚᱜ ᱠᱟᱱᱟ, ᱵᱩᱡᱷᱟᱹᱣ? ᱟᱪᱪᱷᱟ, ᱴᱷᱤᱠ ᱜᱮᱭᱟ, ᱪᱟᱞᱟᱜ ᱠᱟᱹᱱᱟᱹᱧ᱾ ᱴᱷᱤᱠ ᱜᱮᱭᱟ ᱛᱚᱵᱮ, ᱦᱮᱸ? ᱢᱟ ᱛᱚᱵᱮ᱾ ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱛᱮᱦᱮᱧ ᱫᱚ᱾ ᱢᱤᱫᱴᱮᱡ ᱯᱮᱲᱟ ᱠᱩᱲᱤ ᱯᱷᱟᱥᱴ ᱴᱟᱭᱤᱢ ᱵᱟᱠᱷᱨᱟ, ᱯᱩᱭᱞᱩ ᱫᱷᱟᱣ ᱵᱟᱠᱷᱨᱟ ᱤᱧ ᱢᱤᱫᱴᱮᱡ ᱯᱮᱲᱟ ᱠᱩᱲᱤ ᱯᱩᱨᱟᱹᱧ ᱯᱚᱴᱟᱣ ᱩᱛᱟᱹᱨ ᱠᱮᱫᱮᱭᱟ᱾ ᱛᱮᱦᱮᱧ ᱫᱚ ᱟᱹᱰᱤ ᱨᱟᱹᱥᱠᱟᱹᱧ ᱵᱩᱡᱷᱟᱹᱣ ᱠᱟᱜᱼᱟ᱾ ᱦᱟᱯᱮ ᱱᱤᱛᱚᱜ ᱤᱧ ᱥᱮᱱᱚᱜᱼᱟ ᱚᱱᱟ ᱟᱞᱮ ᱦᱟᱴ ᱥᱮᱱ, ᱟᱨ ᱡᱤᱞ 5 ᱠᱤᱞᱳ ᱜᱟᱱᱤᱧ ᱟᱹᱜᱩᱭᱟ, ᱥᱩᱠᱨᱤ ᱡᱤᱞ, ᱟᱨ ᱚᱲᱟᱜ ᱨᱤᱧ ᱢᱮᱛᱟ ᱠᱚᱣᱟ, ᱱᱚᱣᱟ ᱥᱚᱲᱮ ᱠᱟᱛᱮᱫ ᱤᱢᱟᱹᱧ ᱯᱮ, ᱟᱫᱷᱟ ᱩᱛᱩ ᱠᱟᱛᱮᱫ ᱤᱢᱟᱹᱧ ᱯᱮ, ᱟᱨ ᱡᱷᱚᱛᱚ ᱦᱚᱲ ᱵᱚᱱ ᱡᱚᱢᱟ᱾ ᱟᱹᱰᱤ ᱨᱟᱹᱥᱠᱟᱹᱧ ᱵᱩᱡᱷᱟᱹᱣ ᱠᱟᱜᱼᱟ ᱛᱮᱦᱮᱧ ᱫᱚ᱾ ᱦᱟᱯᱮᱧ ᱪᱟᱞᱟᱣ ᱞᱮᱱ ᱜᱮ᱾